ᱩᱱᱤ ᱱᱩᱭ ᱜᱮ ᱵᱮᱱᱟᱣ ᱠᱟᱱᱟᱭ ᱱᱤᱛᱚᱜ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫ ᱡᱮᱠᱷᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱮᱡ ᱥᱮᱴᱮᱨ ᱠᱟᱱᱟᱞᱤᱧ᱾ ᱟᱨ ᱛᱮᱦᱮᱧ ᱢᱟᱢᱚ ᱚᱲᱟᱜ ᱨᱮ ᱮᱠᱫᱚᱢ ᱢᱩᱪᱟᱹᱫ ᱫᱤᱱ᱾ ᱛᱮᱦᱮᱧ ᱫᱚ ᱨᱩᱣᱟᱹᱲ ᱟᱞᱮ ᱱᱟᱦᱟᱜ ᱡᱚᱛᱚ ᱦᱚᱲ ᱛᱮ᱾ ᱟᱨ ᱧᱮᱞ ᱫᱟᱲᱮᱭᱟᱜ ᱠᱟᱱᱟ ᱯᱮ, ᱵᱩᱰᱷᱤ ᱯᱩᱨᱟᱹ ᱟᱛᱨᱟ ᱞᱟᱹᱜᱤᱫ ᱩᱰᱩᱠ ᱦᱩᱭ ᱠᱟᱱᱟ ᱚᱞᱨᱮᱰᱤ ᱞᱚᱜᱚᱱ ᱞᱚᱜᱚᱱ᱾ ᱟᱨ ᱥᱟᱶᱛᱮ ᱞᱤᱭᱳ ᱦᱚᱸ ᱢᱮᱱᱟᱭ ᱛᱟᱞᱮᱭᱟ, ᱱᱩᱭ ᱫᱚ ᱟᱞᱮᱭᱤᱡ ᱯᱚᱥᱟ ᱠᱟᱱᱟᱭ᱾ ᱟᱨ ᱟᱹᱰᱤ ᱵᱮᱥ ᱵᱟᱝ ᱵᱩᱡᱷᱟᱹᱣ ᱤᱧ, ᱪᱮᱠᱟ ᱪᱚ ᱢᱤᱫᱴᱟᱝ ᱵᱩᱡᱷᱟᱹᱣ ᱮᱱᱟ᱾ ᱵᱩᱰᱷᱤ ᱥᱟᱞᱟᱜ ᱟᱹᱰᱤ ᱜᱟᱱ ᱠᱷᱟᱹᱴᱤ ᱢᱟᱨᱟᱭ ᱛᱟᱦᱮᱱᱟᱞᱮ, ᱱᱤᱛᱚᱜ ᱢᱟ ᱪᱟᱞᱟᱜ ᱦᱩᱭᱩᱜᱼᱟ᱾ ᱱᱚᱝᱠᱟ ᱜᱮ ᱟᱵᱟᱨ ᱦᱤᱡᱩᱜ ᱟᱹᱧ ᱦᱟᱸᱜ᱾ ᱟᱢ ᱪᱟᱞᱟᱜ ᱟᱢ ᱤᱧ ᱥᱟᱞᱟᱜ? ᱵᱟᱝᱟ, ᱛᱮᱦᱮᱧ ᱫᱚ ᱵᱟᱹᱧ ᱪᱟᱞᱟᱜᱼᱟ᱾ ᱛᱮᱦᱮᱧ ᱫᱚ ᱵᱟᱭ ᱪᱟᱞᱟᱜᱼᱟᱭ, ᱢᱮᱛᱟᱭ ᱠᱟᱹᱱᱟᱹᱧ ᱪᱚᱞᱚ ᱤᱫᱤ ᱢᱮᱭᱟᱞᱮ ᱱᱟᱦᱟᱜ, ᱠᱤᱱᱛᱩ ᱞᱟᱹᱭᱟᱭ ᱵᱟᱝ ᱪᱟᱞᱟᱜ ᱟᱹᱧ᱾ ᱟᱨ ᱢᱤᱫ ᱫᱷᱟᱣ ᱨᱤᱧ ᱪᱟᱞᱟᱜᱼᱟ᱾ ᱦᱳᱭ, ᱟᱨ ᱢᱤᱫ ᱡᱚᱠᱷᱟ ᱪᱟᱞᱟᱜᱼᱟᱭ᱾ ᱟᱨ ᱵᱩᱰᱷᱤᱭᱟᱜ ᱵᱷᱤᱰᱤᱭᱳ ᱢᱟ ᱧᱮᱞ ᱠᱮᱭᱟ ᱯᱮ ᱚᱞᱨᱮᱰᱤ, ᱥᱚᱨᱴᱥ ᱨᱮ ᱟᱲᱟᱜ ᱦᱩᱭ ᱠᱟᱹᱧ, ᱚᱠᱚᱭ ᱠᱚ ᱵᱟᱯᱮ ᱧᱮᱞ ᱟᱠᱟᱫ ᱩᱱᱠᱩ ᱥᱮᱱ ᱠᱟᱛᱮ ᱟᱹᱞᱤᱧᱟᱜ ᱥᱚᱨᱴᱥ ᱧᱮᱞ ᱛᱟᱵᱚᱱ ᱯᱮ, ᱟᱹᱰᱤ ᱪᱚᱨᱚᱠ ᱪᱚᱨᱚᱠ ᱥᱚᱨᱴᱥ ᱵᱷᱤᱰᱤᱭᱳ ᱵᱮᱱᱟᱣ ᱠᱟᱹᱧ ᱱᱩᱭ ᱵᱩᱰᱷᱤᱭᱟᱜ᱾ ᱟᱨ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ ᱪᱮᱫ ᱞᱮᱠᱟ ᱦᱩᱭ ᱠᱟᱱᱟ ᱵᱩᱰᱷᱤᱭᱟᱜ ᱵᱷᱤᱰᱤᱭᱳ ᱠᱚ᱾ ᱛᱟᱵᱚᱱ ᱯᱮ, ᱢᱤᱫᱴᱟᱝ ᱵᱟᱨᱭᱟ ᱞᱟᱜᱮᱡᱽ ᱛᱮ ᱦᱮᱡ ᱞᱮᱱᱟᱞᱮ ᱟᱨ ᱱᱤᱛᱚᱜ ᱛᱤᱱᱟᱹᱜ ᱜᱟᱱ ᱤᱫᱤ ᱦᱩᱭᱩᱜ ᱠᱟᱱᱟ᱾ ᱟᱨ ᱢᱟᱨᱟᱭᱳ ᱦᱚᱸ ᱦᱮᱡ ᱠᱟᱱᱟ ᱱᱤᱛᱚᱜ᱾ ᱱᱤᱛᱚᱜ ᱨᱩᱣᱟᱹᱲ ᱟᱞᱮ ᱱᱟᱦᱟᱜ, ᱚᱱᱟ ᱠᱷᱟᱹᱛᱤᱨ ᱛᱮ ᱟᱛᱨᱟ ᱞᱟᱹᱜᱤᱫ ᱞᱟᱥᱴ ᱫᱮᱠᱷᱟ ᱦᱮᱡ ᱠᱟᱱᱟᱭ᱾ ᱱᱤᱛᱚᱜ ᱥᱮᱱᱚᱜ ᱟᱞᱮ ᱱᱟᱦᱟᱜ᱾ ᱟᱹᱞᱤᱧ ᱯᱟᱹᱨᱤ ᱤᱫᱤ ᱞᱤᱧ ᱯᱮ, ᱟᱹᱞᱤᱧ ᱦᱚᱸᱞᱤᱧ ᱪᱟᱞᱟᱜ ᱞᱤᱧ᱾ ᱤᱧ ᱟᱭᱳ ᱛᱟᱹᱞᱤᱧ ᱢᱟ ᱪᱟᱞᱟᱜ ᱞᱤᱧ᱾ ᱦᱳᱭ᱾ ᱵᱟᱹᱞᱤᱥᱚᱨ ᱱᱩᱱᱟᱹᱜ ᱡᱚᱱᱢᱚ ᱠᱟᱛᱮᱧ ᱦᱟᱨᱟ ᱟᱠᱟᱫ ᱯᱮ ᱟᱭᱳ ᱠᱟᱱ ᱜᱤᱭᱟᱹᱧ, ᱦᱮᱸ ᱵᱟᱝ? ᱦᱳᱭ᱾ ᱟᱹᱞᱤᱧ ᱫᱚ ᱵᱟᱹᱞᱤᱥᱚᱨ ᱫᱤᱥᱚᱢ ᱞᱤᱧ ᱧᱮᱞ ᱟᱹᱜᱩᱭᱟᱞᱤᱧ᱾ ᱦᱟᱱᱮ ᱛᱤᱥ ᱨᱮᱞᱤᱧ ᱪᱟᱞᱟᱣᱮᱱ ᱢᱟᱢᱚ ᱚᱲᱟᱜ ᱠᱷᱚᱱ ᱵᱚᱸᱜᱟ᱾ ᱩᱱ ᱡᱚᱠᱷᱟᱡ ᱞᱟᱝ ᱪᱟᱞᱟᱣ ᱠᱟᱱ ᱵᱟᱹᱞᱤᱥᱚᱨ᱾ ᱦᱳᱭ᱾ ᱟᱫᱚ ᱵᱟᱹᱞᱤᱧ ᱥᱮᱱ ᱟᱠᱟᱱᱟ᱾ ᱟᱫᱚ ᱟᱨ ᱢᱤᱫ ᱛᱟᱠᱟ ᱤᱫᱤ ᱞᱤᱧ ᱯᱮ, ᱥᱮᱱᱚᱜ ᱟᱹᱞᱤᱧ ᱵᱟᱝ? ᱦᱳᱭ᱾ ᱵᱩᱰᱷᱤ᱾ ᱦᱮᱸ? ᱥᱚᱢᱟᱭ ᱢᱟᱢᱚ, ᱥᱚᱢᱟᱭ ᱫᱚ᱾ ᱢᱟᱹᱭ ᱦᱚᱯᱚᱱ ᱨᱮ ᱦᱚᱯᱚᱱ᱾ ᱵᱟᱝ ᱜᱮᱭᱟ? ᱩᱱᱤ ᱜᱮ ᱛᱤᱱ ᱢᱟᱨᱟᱝ? ᱚᱱᱠᱟ ᱠᱷᱟᱱ ᱜᱮᱛᱚ ᱡᱟᱞᱟᱢ ᱵᱩᱡᱷᱟᱹᱣ ᱮᱱᱟ, ᱴᱷᱟᱶ ᱵᱟᱝ᱾ ᱰᱟᱸᱰᱟ ᱫᱚ ᱟᱨᱚ ᱵᱟᱝ ᱞᱟᱹᱴᱩ ᱧᱚᱜ᱾ ᱞᱮᱴᱚ ᱫᱚ ᱡᱚᱢ ᱦᱩᱭᱩᱜ ᱜᱮᱭᱟ᱾ ᱛᱮᱦᱮᱧ ᱵᱷᱟᱜᱮ ᱞᱮᱠᱟ ᱵᱚᱱ ᱡᱚᱢᱟ, ᱟᱨ ᱯᱚᱨᱮᱨ ᱫᱤᱱ ᱵᱚᱱ ᱡᱚᱢᱟ ᱚᱱᱠᱟ ᱜᱮ᱾ ᱦᱳᱭ, ᱟᱢ ᱫᱚ ᱫᱩᱲᱩᱵ ᱠᱟᱛᱮ ᱜᱮ ᱛᱟᱦᱮᱱ ᱢᱮ᱾ ᱚᱱᱠᱟ ᱫᱚ ᱪᱮᱫ ᱞᱮᱠᱟ? ᱫᱩᱲᱩᱵ ᱠᱟᱛᱮ ᱛᱟᱦᱮᱱᱟ, ᱰᱟᱸᱰᱟ ᱠᱚ ᱟᱹᱪᱩᱨ ᱪᱟᱵᱟ ᱠᱮᱫᱮᱭᱟ, ᱤᱧ ᱫᱚ ᱵᱟᱹᱧ ᱛᱤᱸᱜᱩᱱᱟ᱾ ᱯᱤᱥᱤ ᱞᱮᱠᱟ ᱩᱱᱤ ᱦᱚᱸ ᱰᱟᱸᱰᱟ ᱦᱚᱸ ᱵᱟᱝ ᱵᱟᱹᱭᱥᱟᱹᱜ ᱠᱟᱱ ᱛᱟᱭᱟ᱾ ᱚᱱᱟ ᱥᱟᱵ ᱠᱟᱜ᱾ ᱟᱢ ᱦᱚᱸ ᱢᱟ ᱞᱮᱠᱟ ᱜᱮᱢ ᱥᱮᱴᱮᱡᱚᱜᱼᱟ ᱥᱮ ᱪᱮᱫ? ᱢᱟ ᱞᱮᱠᱟ ᱵᱟᱭ ᱪᱮᱫᱟ, ᱪᱮᱫ? ᱢᱟ ᱞᱮᱠᱟ ᱜᱮ ᱢᱚᱴᱤ ᱪᱟᱵᱟᱭᱮᱱᱟ ᱟᱨ ᱪᱮᱫ? ᱟᱞᱮ ᱫᱚ ᱴᱷᱤᱠ ᱜᱮᱭᱟ᱾ ᱡᱟᱦᱟᱱᱟᱜ ᱵᱮᱯᱟᱨ ᱠᱚ ᱵᱟᱝ᱾ ᱟᱡ ᱫᱚ ᱵᱟᱭ ᱥᱟᱵ ᱟᱠᱟᱫ᱾ ᱱᱮ, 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 ᱱᱮ᱾ ᱱᱚᱣᱟ ᱫᱚ ᱜᱤᱫᱽᱨᱟᱹ ᱠᱚ ᱥᱟᱵᱟ᱾ ᱟᱞᱮ ᱛᱤᱱ ᱫᱤᱱ ᱚᱠᱟ ᱞᱮᱠᱟ ᱞᱮ ᱜᱚᱜ ᱛᱟᱠᱚ ᱛᱟᱦᱮᱸ ᱫᱚ, ᱟᱢ ᱵᱩᱰᱷᱤ᱾ ᱜᱚᱢᱠᱮ, ᱟᱞᱮ ᱯᱮᱲᱟ ᱠᱚ ᱦᱤᱡᱩᱜ ᱠᱟᱱᱟ, ᱮᱠᱫᱚᱢ ᱦᱟᱱᱮ ᱪᱟᱞᱟᱜ, ᱦᱟᱱᱮ ᱪᱟᱞᱟᱜ᱾ ᱳᱭ ᱤᱭᱟᱹ ᱛᱟᱭᱱᱚᱢ᱾ ᱴᱟᱴᱟ᱾ ᱴᱷᱤᱠ ᱜᱮᱭᱟ, ᱢᱟ, ᱴᱟᱴᱟ᱾ ᱴᱟᱴᱟ᱾ ᱴᱨᱮᱱ ᱨᱮ ᱫᱩᱲᱩᱵ ᱦᱩᱭ ᱠᱟᱱᱟᱞᱤᱧ, ᱱᱤᱛᱚᱜ ᱚᱲᱟᱜ ᱛᱮ ᱥᱮᱱ ᱦᱩᱭᱩᱜ ᱠᱟᱱᱟ᱾ ᱵᱮᱥ ᱵᱟᱝ ᱵᱩᱡᱷᱟᱹᱜ ᱠᱟᱱᱟ, ᱛᱟᱣ ᱢᱟ ᱪᱟᱞᱟᱣ ᱦᱩᱭᱩᱜ ᱜᱮᱭᱟ᱾ ᱟᱵᱟᱨ ᱫᱮᱠᱷᱤ, ᱡᱟᱹᱥᱛᱤ ᱫᱤᱱ ᱵᱟᱝᱟ, ᱟᱵᱟᱨ ᱦᱚᱭᱛᱳ ᱠᱤᱪᱷᱩ ᱫᱤᱱ ᱵᱷᱤᱛᱤᱨ ᱨᱮᱜᱮ ᱦᱤᱡᱩᱜ ᱟᱹᱞᱤᱧ ᱦᱟᱸᱜ᱾ ᱢᱟᱱᱮ ᱞᱟᱹᱭ ᱜᱮᱭᱟᱞᱤᱧ ᱵᱟᱹᱞᱤᱧ ᱦᱤᱡᱩᱜ ᱟᱹᱞᱤᱧ, ᱵᱟᱹᱞᱤᱧ ᱦᱤᱡᱩᱜ ᱟᱹᱞᱤᱧ, ᱢᱮᱱᱠᱷᱟᱱ ᱫᱚ ᱥᱮᱭ ᱦᱤᱡᱩᱜ ᱜᱮᱭᱟᱞᱤᱧ ᱦᱟᱸᱜ᱾ ᱦᱮᱸ ᱛᱚ? ᱟᱫᱚ ᱵᱟᱝ ᱦᱤᱡᱩᱜᱼᱟ ᱛᱚ? ᱩᱭᱦᱟᱹᱨ ᱠᱟᱜ ᱯᱮ, ᱞᱟᱹᱭᱮᱜᱼᱟ ᱡᱮ ᱵᱟᱭ ᱦᱤᱡᱩᱜᱼᱟ, ᱛᱚ ᱱᱩᱭ ᱜᱮ ᱞᱟᱦᱟ ᱨᱮ ᱫᱷᱚᱠᱠᱟ ᱫᱤᱧ ᱫᱟᱭ᱾ ᱴᱨᱮᱱ ᱨᱮᱱᱟᱜ ᱚᱠᱛᱚ ᱦᱩᱭ ᱤᱫᱤᱜ ᱠᱟᱱᱟ, ᱱᱤᱛᱚᱜ ᱜᱮ ᱱᱟᱦᱟᱜ ᱟᱲᱟᱜᱟᱭ᱾ ᱛᱟᱨᱯᱚᱨᱮ 1.5 ᱜᱷᱚᱱᱴᱟ ᱞᱟᱜᱟᱜᱼᱟ, ᱢᱤᱱᱤᱢᱟᱢ 1.5 ᱜᱷᱚᱱᱴᱟ᱾ ᱟᱨ ᱱᱚᱰᱮ ᱟᱹᱰᱤ ᱪᱚᱨᱚᱠ ᱧᱮᱞ ᱠᱮᱫ, ᱴᱟᱭᱤᱢ ᱴᱩ ᱴᱟᱭᱤᱢ, ᱯᱩᱨᱟᱹ ᱮᱠᱡᱟᱠᱴ ᱴᱟᱭᱤᱢ ᱨᱮᱜᱮ ᱥᱮᱴᱮᱨᱟᱭ᱾ ᱟᱲᱟᱜ ᱦᱚᱸ ᱟᱲᱟᱜᱟᱭ ᱟᱨ ᱥᱮᱴᱮᱨ ᱦᱚᱸ ᱥᱮᱴᱮᱨ ᱦᱚᱴᱚ᱾ ᱪᱚᱞᱚ, ᱟᱫᱚ ᱵᱟᱵᱚᱱ ᱵᱤᱞᱚᱢ ᱠᱟᱛᱮ ᱵᱟᱹᱭ ᱵᱟᱹᱭ ᱛᱮ ᱪᱟᱞᱟᱣ ᱤᱫᱤᱜ ᱟᱵᱚᱱ᱾ ᱯᱷᱟᱭᱱᱟᱞᱤ ᱱᱤᱛᱚᱜ ᱥᱤᱭᱟᱞᱫᱟ ᱥᱮᱴᱮᱨ ᱦᱩᱭ ᱟᱠᱟᱱᱟᱞᱮ᱾ ᱱᱤᱛᱚᱜ ᱪᱟᱞᱟᱜ ᱠᱟᱱᱟᱞᱮ ᱠᱷᱤᱫᱤᱨᱯᱩᱨ᱾ ᱚᱸᱰᱮ ᱟᱨ ᱵᱟᱞᱮ ᱛᱤᱸᱜᱩᱱᱟᱞᱮ ᱚᱠᱟ ᱨᱮᱦᱚᱸ, ᱰᱟᱭᱨᱮᱠᱴ ᱪᱟᱞᱟᱜ ᱟᱞᱮ᱾ ᱩᱫᱽᱜᱟᱹᱨ ᱠᱟᱱᱟ ᱫᱚᱢᱮ᱾ ᱟᱨ ᱜᱟᱹᱰᱤ ᱦᱚᱸ ᱦᱮᱡ ᱥᱮᱴᱮᱨ ᱟᱠᱟᱱᱟ᱾ ᱫᱩᱲᱩᱵ ᱞᱮᱜᱮ᱾ ᱟᱨ ᱡᱳᱨ ᱛᱮ ᱦᱩᱭᱱᱟ᱾ ᱨᱩᱢ ᱛᱮ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ᱾ ᱟᱨ ᱱᱤᱛᱚᱜ ᱠᱟᱹᱴᱤᱡ ᱪᱩᱞᱩᱝ ᱯᱷᱨᱮᱥ ᱵᱟᱲᱟ ᱠᱟᱛᱮ ᱡᱚᱢ ᱫᱩᱲᱩᱵ ᱦᱩᱭ ᱠᱟᱱᱟ᱾ ᱟᱨ ᱱᱚᱜᱼᱚᱭ ᱠᱟᱹᱴᱤᱡ ᱪᱩᱞᱩᱝ ᱱᱚᱣᱟ ᱟᱹᱜᱩ ᱠᱟᱜ ᱞᱮ ᱱᱟᱦᱟᱜ, ᱢᱤᱫᱴᱟᱝ ᱥᱤᱸᱜᱟᱲᱟ ᱟᱨ ᱢᱤᱫᱴᱟᱝ ᱵᱟᱝ ᱵᱟᱡᱟᱧ ᱪᱮᱫ ᱞᱟᱹᱭ ᱜᱮᱭᱟ ᱠᱚ ᱚᱱᱟ, ᱠᱷᱟᱡᱟ ᱞᱟᱹᱭ ᱜᱮᱭᱟ ᱠᱚ ᱯᱟᱪᱮᱫ, ᱥᱤᱸᱜᱟᱲᱟ, ᱠᱷᱟᱡᱟ ᱟᱨ ᱢᱤᱫᱴᱟᱝ ᱞᱟᱹᱰᱩ᱾ ᱛᱚ ᱱᱚᱣᱟ ᱱᱤᱛᱚᱜ ᱡᱚᱢᱟᱹᱧ ᱱᱟᱦᱟᱜ᱾ ᱟᱨ ᱱᱤᱛᱚᱜ ᱪᱚᱸᱫᱟ ᱵᱟᱥᱟᱝ ᱠᱚ ᱦᱩᱭᱩᱜ ᱠᱟᱱᱟ, ᱢᱟ ᱡᱷᱚᱛᱚ ᱜᱮᱫ ᱵᱟᱲᱟᱭᱮᱫᱟᱭ᱾ ᱮᱠᱪᱩᱭᱮᱞᱤ ᱮᱛᱚ ᱞᱚᱜᱚᱱ ᱨᱮ ᱛᱟᱦᱮᱸ ᱞᱮᱱᱟᱞᱮ ᱡᱮ ᱚᱱᱟ ᱴᱟᱭᱤᱢ ᱨᱮ ᱵᱮᱥ ᱞᱮᱠᱟ ᱵᱷᱤᱰᱤᱭᱳ ᱵᱟᱞᱮ ᱫᱟᱲᱮ ᱠᱟᱜᱼᱟ ᱞᱮ᱾ ᱠᱟᱨᱚᱱ ᱥᱴᱮᱥᱚᱱ ᱠᱷᱚᱱ ᱩᱰᱩᱠ ᱮᱱᱟᱞᱮ, ᱩᱰᱩᱠ ᱯᱚᱨᱮ ᱜᱮ ᱧᱮᱞ ᱠᱮᱜᱼᱟ ᱞᱮ ᱵᱟᱨᱭᱟ ᱯᱮᱭᱟ ᱜᱟᱹᱰᱤ ᱛᱤᱸᱜᱩ ᱟᱠᱟᱱᱟ᱾ ᱛᱚ ᱯᱷᱟᱴᱟᱯᱷᱟᱴ ᱴᱤᱠᱤᱴ ᱠᱟᱛᱮ ᱫᱮᱡ ᱮᱱᱟᱞᱮ᱾ ᱟᱞᱮ ᱫᱚ ᱯᱨᱤᱯᱮᱰ ᱴᱮᱠᱥᱤ ᱜᱮ ᱥᱚᱵ ᱥᱚᱢᱚᱭ ᱯᱨᱮᱯᱷᱟᱨ ᱠᱮᱜᱼᱟ ᱞᱮ ᱱᱟᱦᱟᱜ᱾ ᱚᱱᱟ ᱠᱷᱟᱹᱛᱤᱨ ᱛᱮ ᱯᱨᱤᱯᱮᱰ ᱴᱮᱠᱥᱤ ᱠᱷᱟᱹᱛᱤᱨ ᱜᱮ ᱞᱚᱜᱚᱱᱚᱜ ᱠᱟᱱ ᱛᱟᱦᱮᱱᱟᱞᱮ᱾ ᱟᱨ ᱥᱳᱱᱟ ᱫᱚ ᱴᱤᱵᱷᱤ ᱧᱮᱞᱮᱜᱼᱟᱭ ᱱᱟᱦᱟᱜ, ᱟᱨ ᱤᱧ ᱱᱤᱛᱚᱜ ᱱᱚᱣᱟ ᱡᱚᱢ ᱞᱟᱹᱜᱤᱫ, ᱛᱟᱨᱯᱚᱨᱮ ᱟᱵᱟᱨ ᱫᱮᱠᱷᱟᱭ ᱯᱮᱭᱟᱹᱧ ᱪᱮᱫ ᱠᱚ ᱪᱤᱠᱟᱹ ᱵᱟᱲᱟᱭᱮᱫᱼᱟ ᱞᱮ ᱱᱟᱦᱟᱜ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱞᱟᱦᱟ ᱫᱤᱱ ᱨᱮᱱᱟᱜ ᱠᱚᱱᱴᱤᱱᱤᱭᱩ ᱵᱷᱤᱰᱤᱭᱳ ᱜᱮ ᱱᱚᱣᱟ ᱪᱟᱹᱞᱩ ᱟᱠᱟᱱᱟ᱾ ᱮᱠᱪᱩᱭᱮᱞᱤ ᱦᱚᱞᱟ ᱟᱹᱰᱤ ᱡᱳᱨ ᱞᱟᱸᱜᱟ ᱞᱮᱱᱟᱞᱤᱧ, ᱢᱟᱱᱮ ᱵᱟᱨ ᱦᱚᱲ ᱡᱟᱠᱟᱣ ᱜᱮ᱾ ᱤᱧ ᱢᱟ ᱯᱮ ᱯᱩᱱ ᱫᱤᱱ ᱦᱚᱞᱟ ᱵᱮᱥ ᱞᱮᱠᱟ ᱡᱤᱨᱟᱹᱣ ᱦᱚᱸ ᱵᱟᱝ ᱡᱤᱨᱟᱹᱣ ᱠᱟᱹᱧ, ᱠᱷᱟᱹᱞᱤ ᱢᱚᱥᱛᱤ ᱨᱮᱜᱮ ᱛᱟᱦᱮᱸ ᱞᱤᱧ᱾ ᱱᱤᱛᱚᱜ ᱫᱚ ᱠᱷᱤᱫᱤᱨᱯᱩᱨ ᱨᱮᱜᱮ ᱢᱮᱱᱟᱜ ᱞᱤᱧᱟ ᱟᱨ ᱱᱤᱛᱚᱜ ᱨᱩᱣᱟᱹᱲ ᱞᱟᱹᱜᱤᱫ ᱞᱤᱧ᱾ ᱡᱚᱢ ᱵᱟᱲᱟ ᱠᱟᱛᱮ ᱜᱮ ᱱᱟᱦᱟᱜ ᱴᱨᱮᱱ ᱢᱮᱱᱟᱜᱼᱟ ᱵᱚᱫᱷᱮ 1ᱴᱟ ᱠᱷᱚᱱ, 1:30 ᱨᱮ ᱴᱨᱮᱱ ᱢᱮᱱᱟᱜᱼᱟ᱾ ᱟᱨ ᱱᱤᱛᱚᱜ ᱡᱚᱢ ᱵᱟᱲᱟ ᱠᱟᱛᱮ ᱜᱮ ᱱᱟᱦᱟᱜ ᱩᱰᱩᱠᱚᱜ ᱞᱟᱹᱜᱤᱫ ᱞᱮ᱾ ᱯᱩᱨᱟᱹ ᱪᱷᱩᱴᱤ ᱨᱮᱜᱮ ᱢᱮᱱᱟᱜ ᱞᱤᱧᱟ ᱱᱤᱛᱚᱜ ᱫᱚ᱾ ᱯᱩᱱᱮ ᱟᱨᱚ ᱰᱮ ᱴᱩ ᱰᱮ ᱱᱚᱨᱢᱟᱞ ᱞᱟᱭᱤᱯᱷ ᱛᱟᱦᱮᱱᱟ ᱱᱟᱦᱟᱜ᱾ ᱡᱚᱢᱟᱜ ᱤᱧᱟᱹᱜ ᱯᱷᱮᱵᱟᱨᱮᱴ, ᱢᱟᱱᱮ ᱯᱷᱮᱵᱟᱨᱮᱴ ᱵᱮᱱᱟᱣ ᱟᱠᱟᱱ ᱛᱤᱧᱟᱹ᱾ ᱚᱸᱰᱮ ᱢᱤᱫᱴᱤᱡ ᱨᱚᱦᱢᱟᱱᱤᱭᱟ ᱫᱚᱠᱟᱱ ᱢᱮᱱᱟᱜᱼᱟ, ᱢᱮᱨᱚᱢ ᱡᱤᱞ᱾ ᱳᱦ, ᱫᱚᱢᱮ ᱠᱩᱥᱤᱭᱟᱜ ᱢᱟᱱᱮ ᱫᱚᱢᱮ ᱠᱩᱥᱤᱭᱟᱜ᱾ ᱛᱚ ᱚᱱᱟᱜᱮ᱾ ᱡᱚᱢ ᱵᱟᱲᱟ ᱠᱚ ᱠᱚᱢᱯᱞᱤᱴ ᱠᱟᱛᱮ ᱱᱤᱛᱚᱜ ᱨᱮᱰᱤ ᱦᱚᱸ ᱨᱮᱰᱤ ᱠᱟᱱᱟᱞᱤᱧ ᱵᱟᱱᱟ ᱦᱚᱲ ᱛᱮ᱾ ᱟᱨ ᱧᱮᱞ ᱫᱟᱲᱮᱭᱟᱜ ᱠᱟᱱᱟ ᱯᱮ ᱡᱷᱚᱛᱚ ᱞᱟᱜᱮᱡᱽ ᱠᱚ ᱱᱚᱰᱮ, ᱱᱚᱜᱼᱚᱭ ᱢᱤᱫᱴᱟᱝ, ᱵᱟᱨᱭᱟ, ᱱᱚᱜᱼᱚᱭ ᱢᱤᱫᱴᱟᱝ, ᱟᱨ ᱚᱱᱮ ᱵᱚᱥᱛᱟ ᱟᱹᱜᱩᱭᱮᱫᱼᱟᱭ ᱵᱟᱹᱵᱩ᱾ ᱟᱹᱜᱩᱭ ᱢᱮ᱾ ᱵᱟᱯ ᱨᱮ, ᱦᱮᱡ ᱞᱮᱱᱟᱞᱤᱧ ᱛᱤᱱᱟᱹᱜ ᱦᱟᱞᱠᱟ ᱦᱟᱞᱠᱟ ᱛᱮ ᱟᱨ ᱪᱟᱞᱟᱜ ᱠᱟᱱᱟᱞᱤᱧ ᱪᱮᱫ ᱠᱚ ᱤᱫᱤ ᱠᱟᱛᱮ᱾ ᱟᱨ ᱥᱳᱱᱟ ᱫᱚ ᱱᱤᱛᱚᱜ ᱜᱟᱹᱰᱤ ᱵᱩᱠᱤᱝ ᱮᱫᱼᱟᱭ ᱱᱟᱦᱟᱜ᱾ ᱮᱠᱪᱩᱭᱮᱞᱤ ᱠᱷᱟᱱᱛᱟ ᱥᱤᱞᱟᱭ ᱦᱚᱴᱚ ᱮᱢ ᱞᱮᱜᱼᱟ ᱞᱤᱧ ᱱᱟᱦᱟᱜ ᱚᱱᱟ ᱤᱭᱟᱹ ᱨᱮ, ᱢᱟᱢᱟ ᱚᱲᱟᱜ ᱥᱮᱱ, ᱛᱚ ᱚᱱᱟᱜᱮ ᱱᱤᱛᱚᱜ ᱤᱫᱤ ᱛᱮ ᱡᱟᱱ ᱩᱰᱩᱠᱚᱜ ᱛᱟᱹᱞᱤᱧᱟ ᱱᱟᱦᱟᱜ᱾ ᱴᱳᱴᱟᱞ ᱪᱷᱚᱴᱤ ᱢᱮᱱᱟᱜᱼᱟ, ᱛᱚ ᱚᱱᱟ ᱠᱷᱟᱹᱛᱤᱨ ᱜᱮ ᱡᱟᱹᱥᱛᱤ ᱦᱟᱢᱟᱞ ᱟᱠᱟᱱᱟ᱾ ᱟᱨ ᱵᱮᱜᱽ ᱦᱚᱸ ᱠᱟᱹᱴᱤᱡ ᱪᱮᱧᱡᱽ ᱟᱠᱟᱫᱼᱟ ᱞᱤᱧ, ᱛᱚ ᱠᱟᱹᱴᱤᱡ ᱚᱥᱩᱵᱤᱫᱷᱟ ᱢᱟ ᱦᱩᱭᱩᱜ ᱜᱮᱭᱟ, ᱛᱟᱣ ᱚᱱᱠᱟ ᱛᱮᱜᱮ ᱥᱮᱴᱮᱨ ᱦᱩᱭᱩᱜᱼᱟ ᱱᱟᱦᱟᱜ᱾ ᱛᱤᱱᱟᱹᱜ ᱫᱩᱞᱟᱹᱲ ᱫᱩᱞᱟᱹᱲ ᱫᱮᱠᱷᱟᱧ ᱠᱟᱱᱟ ᱞᱟᱹᱭᱟᱭ, ᱟᱞᱚᱢ ᱪᱟᱞᱟᱜᱼᱟ᱾ চলো, আজ বাবা না। এটা মাথায় করে নিয়ে চল তো, এটা ইপসার মাথায় দিয়ে দে। এটা কি আছে? আসো। এটা কি আছে? জামা কাপড় দিদি ছোটবেলাকার নিয়ে চলে যাচ্ছে। ᱩᱰᱩᱠ ᱦᱩᱭ ᱱᱟᱞᱮ ᱟᱨ ᱱᱩᱭ ᱦᱚᱸ ᱦᱮᱡ ᱠᱟᱱᱟᱭ ᱟᱛᱨᱟ ᱦᱚᱴᱚ ᱞᱟᱹᱜᱤᱫ, ᱟᱨ ᱵᱟᱹᱵᱩ ᱫᱚ ᱤᱫᱤ ᱠᱮᱜᱼᱟᱭ ᱵᱚᱦᱚᱜ ᱨᱮ ᱫᱤᱯᱤᱞ ᱠᱟᱛᱮ᱾ ᱟᱨ ᱟᱢ ᱫᱚ ᱯᱷᱟᱸᱠᱟ ᱯᱷᱟᱸᱠᱟ ᱪᱟᱞᱟᱜ ᱠᱟᱱᱟᱢ ᱵᱟᱝ? ᱟᱢ ᱫᱚ ᱨᱟᱡᱟ ᱞᱮᱠᱟ ᱪᱮᱫ ᱫᱚ ᱵᱟᱝ ᱦᱟᱛᱟᱣ ᱠᱟᱜ᱾ ᱨᱟᱡᱟ, ᱦᱟᱸᱰᱮ ᱩᱰᱩᱠᱚᱜ ᱛᱟᱭᱟ ᱨᱟᱡᱟ ᱦᱟᱣᱲᱟ ᱠᱷᱚᱱᱟᱜ᱾ ᱢᱟ ᱞᱟᱹᱭᱮᱜᱼᱟᱭ ᱦᱟᱣᱲᱟ ᱨᱮ ᱨᱟᱡᱟ ᱞᱮᱠᱟ ᱩᱰᱩᱠᱚᱜ ᱛᱟᱭᱟ ᱱᱟᱦᱟᱜ, ᱠᱟᱨᱚᱱ ᱦᱟᱣᱲᱟ ᱨᱮ ᱢᱟ ᱟᱡ ᱜᱮ ᱚᱱᱟ ᱛᱩᱞ ᱦᱩᱭᱩᱜᱼᱟ᱾ ᱚᱱᱠᱟ ᱫᱚ ᱵᱟᱝᱟ, ᱤᱧ ᱦᱚᱸ ᱢᱤᱫ ᱥᱟᱭᱤᱰ ᱨᱮ ᱜᱚᱲᱚᱭᱤᱧ ᱦᱟᱸᱜ᱾ এই পাগলা দাদা। কে যাচ্ছে দিদিকে? কি? টাটা। টাটা। ᱴᱟᱴᱟ ᱢᱟ᱾ ᱛᱩᱞ ᱫᱟᱲᱮᱭᱟᱜ ᱟᱢ ᱥᱮ? ᱛᱚ ᱯᱷᱟᱭᱱᱟᱞᱤ ᱱᱤᱛᱚᱜ ᱚᱲᱟᱜ ᱥᱮᱴᱮᱨ ᱦᱩᱭᱩᱜ ᱠᱟᱱᱟ, ᱜᱟᱹᱰᱤ ᱨᱮ ᱫᱩᱲᱩᱵ ᱦᱩᱭ ᱠᱟᱱᱟ ᱞᱤᱧ ᱱᱟᱦᱟᱜ᱾ ᱚᱲᱟᱜ ᱥᱮᱴᱮᱨ ᱦᱩᱭᱩᱜ ᱠᱟᱱᱟ? ᱦᱳᱭ, ᱟᱫᱚ ᱪᱮᱫ, ᱵᱟᱞᱮᱥᱚᱨ ᱥᱮᱴᱮᱨᱚᱜ ᱠᱟᱱᱟᱞᱤᱧ ᱱᱟᱦᱟᱜ᱾ ᱟᱨ ᱪᱮᱫ ᱚᱵᱚᱥᱛᱟ, ᱱᱩᱭ ᱫᱚ ᱵᱟᱭ ᱵᱟᱞᱵᱟᱞᱟ ᱠᱟᱱᱟᱭ, ᱤᱧ ᱜᱮ ᱡᱟᱹᱥᱛᱤ ᱵᱟᱞᱵᱟᱞᱟᱜ ᱠᱟᱱᱟᱧ ᱪᱮᱫᱟᱜ? ᱚᱠᱟ? ᱤᱧᱟᱹᱜ ᱵᱟᱞᱵᱟᱞᱟ ᱧᱮᱞᱚᱜ ᱠᱟᱱᱟ ᱟᱨ ᱱᱩᱭ ᱫᱚ ᱱᱟᱦᱟᱜ ᱟᱹᱰᱤ ᱦᱟᱨᱠᱮᱛᱚᱜ ᱞᱟᱹᱜᱤᱫ, ᱮᱠᱪᱩᱭᱮᱞᱤ ᱱᱩᱭ ᱩᱫᱽᱜᱟᱹᱨ ᱫᱤᱱ ᱵᱟᱭ ᱥᱟᱦᱟᱭ ᱜᱮᱭᱟ᱾ ᱦᱳᱭ, ᱟᱹᱰᱤ ᱠᱚᱥᱴᱚ᱾ ᱧᱮᱞ ᱯᱮ, ᱩᱱᱤ ᱪᱮᱫ ᱦᱚᱸ ᱵᱟᱭ ᱠᱟᱹᱢᱤ ᱟᱠᱟᱫ, ᱛᱟᱣ ᱦᱚᱸ ᱩᱫᱽᱜᱟᱹᱨ ᱮᱱᱟ᱾ ᱤᱧ ᱫᱚ ᱛᱩᱞ ᱵᱟᱲᱟ ᱠᱮᱫ, ᱤᱧ ᱦᱚᱸ ᱩᱫᱽᱜᱟᱹᱨ ᱢᱮᱱᱟᱹᱧᱟ᱾ ᱦᱳᱭ, ᱱᱚᱝᱠᱟ ᱜᱮ᱾ ᱛᱚ ᱪᱚᱞᱚ, ᱮᱠᱵᱟᱨᱮ ᱥᱮᱴᱮᱨ ᱠᱟᱛᱮ ᱛᱟᱨᱯᱚᱨᱮ ᱨᱚᱯᱚᱲ ᱠᱟᱱᱟ ᱵᱚᱱ ᱱᱟᱦᱟᱜ, ᱫᱚᱢᱮ ᱥᱴᱮᱥᱚᱱ ᱨᱮ ᱨᱚᱯᱚᱲ ᱠᱟᱛᱮ ᱨᱚᱯᱚᱲ ᱟᱵᱚᱱ᱾ ᱱᱤᱛᱚᱜ ᱥᱮᱴᱮᱨ ᱦᱩᱭ ᱠᱟᱱᱟᱞᱤᱧ ᱱᱟᱦᱟᱜ ᱦᱟᱣᱲᱟ ᱛᱮ, ᱟᱨ ᱠᱩᱞᱤ ᱱᱩᱭ ᱜᱮ ᱵᱮᱱᱟᱣ ᱠᱟᱱᱟᱭ ᱱᱤᱛᱚᱜ᱾ 200 ᱴᱟᱠᱟ ᱮᱢᱟᱹᱧᱟ᱾ ᱯᱷᱨᱤ ᱛᱮ ᱧᱟᱢ ᱟᱠᱟᱫᱤᱧ᱾ ᱱᱚᱝᱠᱟ ᱠᱩᱞᱤ ᱡᱩᱫᱤ ᱫᱚᱨᱠᱟᱨᱚᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ, ᱱᱩᱭ ᱵᱷᱟᱲᱟ ᱛᱮ ᱮᱢᱟ ᱯᱮ᱾ ᱮᱠᱫᱚᱢ᱾ ᱯᱷᱳᱱ ᱦᱮᱡ ᱠᱟᱱᱟ ᱥᱮ? ᱦᱳᱭ᱾ ᱴᱨᱮᱱ ᱨᱮ ᱫᱮᱡ ᱦᱩᱭ ᱠᱟᱱᱟᱞᱤᱧ ᱟᱨ ᱱᱩᱭᱟᱜ ᱚᱵᱚᱥᱛᱟ ᱧᱮᱞ ᱛᱟᱭ ᱯᱮ ᱯᱩᱨᱟᱹ᱾ ᱳᱭ᱾ ᱦᱚᱭ ᱦᱚᱸ ᱵᱟᱹᱪᱩᱜ᱾ ᱱᱤᱛᱚᱜ ᱟᱨᱦᱚᱸ ᱟᱫᱷᱟ ᱜᱷᱚᱱᱴᱟ ᱜᱟᱱ ᱯᱚᱨᱮ ᱟᱲᱟᱜᱟᱭ᱾ ᱟᱨᱚ ᱛᱤᱸᱜᱩ ᱠᱟᱹᱱᱟᱹᱧ ᱯᱷᱮᱱ ᱴᱷᱮᱱ ᱜᱮ᱾ ᱤᱧ ᱜᱮ ᱢᱮᱛᱟᱹᱧ ᱠᱟᱱ ᱛᱟᱦᱮᱸᱫ ᱡᱮ ᱩᱫᱽᱜᱟᱹᱨᱚᱜ ᱠᱟᱱᱟᱭ, ᱟᱡ ᱧᱮᱞ ᱛᱟᱵᱚᱱ ᱯᱮ ᱯᱩᱨᱟᱹ ᱯᱷᱮᱱ ᱥᱟᱢᱟᱝ ᱨᱮ ᱪᱟᱞᱟᱣ ᱠᱟᱱᱟᱭ᱾ ᱱᱤᱛᱚᱜ ᱜᱟᱹᱰᱤ ᱵᱟᱹᱭ ᱵᱟᱹᱭ ᱛᱮ ᱟᱲᱟᱜᱮᱜᱼᱟᱭ, ᱵᱟᱹᱭ ᱵᱟᱹᱭ ᱛᱮ᱾ ᱱᱤᱛᱚᱜ ᱫᱚ ᱟᱲᱟᱜ ᱦᱩᱭ ᱠᱮᱜᱼᱟ ᱜᱟᱹᱰᱤ, ᱟᱨ ᱩᱫᱽᱜᱟᱹᱨ ᱨᱮ ᱯᱩᱨᱟᱹ ᱟᱞᱚᱯᱮ ᱞᱟᱹᱭᱟ, ᱢᱟᱱᱮ ᱯᱩᱨᱟᱹ ᱤᱧ ᱵᱟᱝ ᱵᱟᱞᱵᱟᱞᱟ ᱦᱚᱲ, ᱩᱱᱤ ᱤᱧ ᱵᱟᱞᱵᱟᱞᱟ ᱩᱛᱟᱹᱨᱚᱜ ᱠᱟᱱᱟ᱾ ᱱᱤᱛᱚᱜ ᱵᱷᱟᱹᱵᱤ ᱫᱟᱲᱮᱭᱟᱜ ᱠᱟᱱᱟ ᱯᱮ ᱩᱱᱤᱭᱟᱜ ᱪᱮᱫ ᱚᱵᱚᱥᱛᱟ ᱛᱟᱦᱮᱸ ᱠᱚᱜᱼᱟ᱾ ᱪᱟᱞᱟᱣ ᱞᱮᱜᱮ ᱞᱮ, ᱱᱤᱛᱚᱜ ᱤᱧ ᱫᱚ ᱠᱟᱹᱴᱤᱡ ᱪᱩᱞᱩᱝ ᱪᱮᱫ ᱠᱚ ᱧᱮᱞ ᱵᱟᱲᱟᱧ ᱱᱟᱦᱟᱜ, ᱢᱩᱵᱷᱤ ᱠᱚ ᱮᱢ ᱟᱠᱟᱫᱤᱧᱟᱭ, ᱤᱨᱤᱞ ᱠᱩᱲᱤ ᱛᱤᱧ ᱮᱢ ᱟᱠᱟᱫᱤᱧᱟᱭ, ᱠᱩᱝᱠᱤ ᱛᱤᱧ ᱮᱢ ᱟᱠᱟᱫᱤᱧᱟᱭ, ᱛᱚ ᱚᱱᱟᱜᱮ ᱱᱟᱦᱟᱜ ᱧᱮᱞᱤᱧ, ᱟᱨ ᱩᱱ ᱫᱚ ᱡᱟᱹᱯᱤᱫ ᱞᱟᱹᱜᱤᱫ᱾ ᱟᱨ ᱦᱮᱱᱟᱝ ᱢᱟ ᱧᱮᱞ ᱞᱮᱜᱼᱟ ᱯᱮ, ᱴᱨᱮᱱ ᱨᱮ ᱛᱟᱦᱮᱸ ᱞᱮᱱᱟᱞᱤᱧ, ᱦᱳᱭ, ᱨᱩᱣᱟᱹᱲ ᱠᱟᱛᱮ ᱟᱨ ᱵᱷᱤᱰᱤᱭᱳ ᱮᱠᱫᱚᱢ ᱵᱟᱹᱞᱤᱧ ᱫᱟᱲᱮ ᱠᱟᱜᱼᱟ ᱞᱤᱧ᱾ ᱦᱮᱡ ᱵᱟᱲᱟ ᱠᱟᱛᱮ, ᱠᱟᱹᱴᱤᱡ ᱯᱷᱨᱮᱥ ᱵᱟᱲᱟ ᱠᱟᱛᱮ ᱟᱭᱳ ᱴᱷᱮᱱ ᱠᱟᱹᱴᱤᱡ ᱥᱮᱱ ᱞᱮᱱ ᱛᱟᱦᱮᱱᱟᱞᱤᱧ, ᱟᱨ ᱥᱳᱱᱟ ᱫᱚ ᱚᱸᱰᱮ ᱠᱷᱚᱱ ᱜᱮ ᱡᱚᱢ ᱵᱟᱲᱟ ᱠᱟᱛᱮ ᱦᱮᱡ ᱠᱟᱱᱟᱭ᱾ ᱠᱟᱨᱚᱱ ᱵᱟᱰᱟᱭ ᱜᱮᱭᱟ ᱯᱮ, ᱱᱤᱛᱚᱜ ᱡᱟ ᱩᱫᱽᱜᱟᱹᱨ ᱫᱤᱱ ᱥᱮᱴᱮᱨ ᱟᱠᱟᱱᱟ, ᱟᱨ ᱵᱟᱥᱠᱮ ᱫᱟᱠᱟ ᱢᱟ ᱟᱡᱟᱜ ᱯᱷᱮᱵᱟᱨᱮᱴ, ᱛᱚ ᱟᱭᱳ ᱴᱷᱮᱱ ᱜᱮ ᱡᱚᱢ ᱠᱟᱛᱮ ᱦᱮᱡ ᱠᱟᱛᱮ ᱱᱤᱛᱚᱜ ᱫᱚ ᱩᱱᱤ ᱡᱟᱹᱯᱤᱫ ᱦᱩᱭ ᱠᱮᱜᱼᱟᱭ, ᱟᱨ ᱤᱧ ᱫᱚ ᱱᱤᱛᱚᱜ ᱤᱧᱟᱹᱜ ᱡᱚᱢᱟᱜ ᱠᱚ ᱟᱹᱜᱩ ᱛᱟᱨᱟ ᱟᱠᱟᱫ ᱤᱧ ᱱᱟᱦᱟᱜ ᱠᱤᱨᱤᱧ ᱠᱟᱛᱮ᱾ ᱤᱧ ᱫᱚ ᱵᱟᱥᱠᱮ ᱫᱟᱠᱟ ᱵᱟᱝ ᱡᱚᱢ ᱟᱠᱟᱫᱟᱹᱧ, ᱮᱠᱴᱩ ᱵᱮᱥ ᱡᱚᱢ ᱨᱮᱱᱟᱜ ᱢᱩᱰ ᱦᱩᱭᱩᱜ ᱠᱟᱱ ᱛᱤᱧ ᱛᱟᱦᱮᱸᱫ, ᱛᱚ ᱚᱱᱟ ᱠᱷᱟᱹᱛᱤᱨ ᱛᱮ ᱠᱤᱨᱤᱧ ᱟᱹᱜᱩ ᱠᱟᱜ ᱤᱧ ᱱᱟᱦᱟᱜ, ᱚᱱᱟ ᱡᱚᱢᱟᱹᱧ᱾ ᱟᱨ ᱧᱮᱞ ᱫᱟᱲᱮᱭᱟᱜ ᱠᱟᱱᱟ ᱯᱮ, ᱯᱟᱹᱪᱷᱞᱟᱹ ᱨᱮ ᱮᱠᱷᱚᱱ ᱚᱱᱟ ᱠᱚ ᱢᱮᱱᱟᱜ ᱜᱮᱭᱟ, ᱚᱱᱟ ᱠᱚ ᱟᱹᱣᱨᱤ ᱜᱚᱪᱷᱟ, ᱢᱟᱱᱮ ᱥᱚᱪᱟᱨᱟᱹᱧ ᱱᱟᱦᱟᱜ, ᱚᱱᱟ ᱠᱚ ᱠᱚᱨᱟᱣ ᱦᱩᱭᱩᱜ ᱛᱤᱧᱟ᱾ ᱛᱚ ᱪᱚᱞᱚ ᱫᱮᱠᱷᱟᱭ ᱯᱮ ᱤᱧ ᱪᱮᱫ ᱟᱹᱜᱩ ᱠᱟᱜ ᱟᱹᱧ, ᱚᱱᱟ ᱢᱤᱫ ᱡᱚᱠᱷᱟ ᱧᱮᱞ ᱛᱟᱵᱚᱱ ᱯᱮ᱾ ᱛᱚ ᱱᱚᱣᱟ ᱵᱤᱨᱭᱟᱱᱤ ᱟᱹᱜᱩ ᱠᱟᱜ ᱟᱹᱧ, ᱟᱨ ᱥᱟᱶᱛᱮ ᱵᱟᱨᱭᱟ ᱞᱟᱹᱰᱩ, ᱟᱨ ᱱᱚᱣᱟ ᱢᱟ ᱵᱤᱨᱭᱟᱱᱤ ᱥᱟᱞᱟᱜ ᱱᱚᱣᱟ ᱨᱟᱥᱮ, ᱟᱨ ᱱᱚᱣᱟ ᱢᱟ ᱚᱱᱟ ᱨᱟᱭᱛᱟ ᱴᱟᱜ ᱮᱢ ᱟᱠᱟᱫ ᱠᱚ᱾ ᱛᱚ ᱪᱚᱞᱚ ᱱᱚᱣᱟ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱧᱮᱞ ᱫᱟᱲᱮᱭᱟᱜ ᱠᱟᱱᱟ ᱯᱮ ᱫᱚᱢᱮ ᱜᱮ ᱩᱫᱽᱜᱟᱹᱨ, ᱫᱚᱢᱮ ᱜᱮ ᱩᱫᱽᱜᱟᱹᱨ, ᱚᱱᱟ ᱠᱷᱟᱹᱛᱤᱨ ᱛᱮ ᱯᱩᱨᱟᱹ ᱵᱟᱞᱵᱟᱞᱟ ᱪᱟᱵᱟᱜ ᱠᱟᱱᱟᱹᱧ᱾ ᱛᱚ ᱪᱚᱞᱚ ᱱᱚᱣᱟ ᱵᱷᱤᱰᱤᱭᱳ ᱨᱮ ᱱᱚᱰᱮ ᱜᱮ ᱢᱩᱪᱟᱹᱫ ᱠᱮᱭᱟᱞᱤᱧ, ᱟᱨ ᱫᱮᱠᱷᱟ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱯᱮ ᱠᱚᱣᱟᱜ ᱥᱚᱨᱮᱥ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾